ᱱᱚᱰᱮ ᱯᱩᱨᱟᱹ ᱢᱤᱫᱴᱤᱡ ᱦᱩᱰᱤᱧ ᱥᱟ ᱥᱩᱭᱢᱤᱝ ᱯᱩᱞ ᱵᱮᱱᱟᱣ ᱟᱠᱟᱱᱟ᱾ ᱱᱚᱰᱮ ᱟᱞᱮ ᱠᱷᱮᱞ ᱪᱷᱩᱴᱟᱹᱜ ᱟᱞᱮ ᱱᱟᱦᱟᱜ ᱱᱤᱛᱚᱜ ᱜᱮ᱾ ᱥᱩᱠᱨᱤ ᱡᱤᱞ ᱡᱚᱢᱮᱜᱼᱟ ᱞᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱮᱠᱫᱚᱢ ᱥᱮᱛᱟᱜ ᱥᱮᱛᱟᱜ ᱠᱷᱚᱱ ᱱᱚᱣᱟ ᱵᱞᱚᱜ ᱴᱟ ᱮᱛᱚᱦᱚᱵ ᱠᱮᱜᱼᱟ ᱞᱤᱧ᱾ ᱟᱨ ᱱᱤᱛᱚᱜ ᱫᱚ ᱢᱮᱱᱟᱜ ᱞᱤᱧᱟ ᱟᱹᱛᱩ ᱨᱮᱜᱮ᱾ ᱟᱨ ᱥᱮᱛᱟᱜ ᱥᱮᱛᱟᱜ ᱯᱩᱨᱟᱹ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱟᱶᱛᱮ ᱪᱟ ᱢᱮᱱᱟᱜᱼᱟ, ᱪᱟ ᱧᱩᱭᱮᱫ ᱟᱹᱧ᱾ ᱟᱨ ᱥᱟᱶᱛᱮ ᱱᱚᱰᱮ ᱱᱚᱣᱟ ᱟᱹᱞᱩ ᱟᱨ ᱯᱩᱨᱟᱹᱭ ᱰᱟᱸᱴᱟ ᱜᱮᱫᱮᱜ ᱟᱹᱧ᱾ ᱱᱚᱣᱟ ᱥᱟᱞᱟᱜ ᱢᱤᱫᱴᱟᱝ ᱥᱯᱮᱥᱟᱞ ᱩᱛᱩ ᱦᱩᱭᱩᱜ ᱞᱟᱹᱜᱤᱫ᱾ ᱟᱨ ᱱᱩᱠᱤᱱ ᱫᱚ ᱦᱩᱭᱩᱜ ᱠᱟᱱᱟ ᱫᱟᱹᱭ, ᱱᱤᱛᱚᱜ ᱨᱚᱠᱚᱡ ᱠᱚᱴᱮᱡᱮᱫ ᱠᱚᱣᱟᱭ᱾ ᱛᱚ ᱧᱮᱞ ᱛᱮᱜᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱥᱮᱛᱟᱜ ᱥᱮᱛᱟᱜ ᱪᱮᱫ ᱥᱯᱮᱥᱟᱞ ᱦᱩᱭᱩᱜ ᱞᱟᱹᱜᱤᱫ᱾ ᱵᱟᱥᱠᱮ ᱫᱟᱠᱟ ᱥᱟᱞᱟᱜ ᱡᱚᱢᱟᱞᱮ ᱱᱟᱦᱟᱜ ᱯᱩᱨᱟᱹ ᱨᱚᱠᱚᱡ ᱥᱟᱞᱟᱜ, ᱱᱚᱣᱟ ᱯᱩᱨᱟᱹᱭ ᱰᱟᱸᱴᱟ ᱟᱨ ᱟᱹᱞᱩ, ᱢᱟᱱᱮ ᱟᱲᱟᱜ ᱥᱟᱞᱟᱜ ᱯᱩᱨᱟᱹ ᱜᱷᱚᱱᱴᱚ ᱵᱮᱱᱟᱣ ᱦᱩᱭᱩᱜᱼᱟ᱾ ᱯᱷᱟᱭᱱᱟᱞᱤ ᱱᱚᱜᱼᱚᱭ ᱟᱹᱞᱩ ᱠᱚ ᱜᱮᱫ ᱦᱩᱭ ᱠᱮᱜᱼᱟᱹᱧ ᱱᱚᱰᱮ, ᱟᱨ ᱱᱚᱜᱼᱚᱭ ᱟᱲᱟᱜ ᱠᱚ ᱜᱮᱫ ᱦᱩᱭ ᱠᱟᱹᱧ᱾ ᱟᱨ ᱱᱤᱛᱚᱜ ᱱᱩᱱᱟᱹᱜ ᱜᱟᱱ ᱪᱷᱟᱰᱟ ᱦᱩᱭ ᱠᱟᱱᱟ ᱫᱤᱫᱤ, ᱟᱨᱚ ᱟᱹᱰᱤ ᱜᱟᱱ ᱢᱮᱱᱟᱜᱼᱟ ᱱᱚᱰᱮ ᱪᱟᱹᱞᱩ ᱠᱟᱱᱟ᱾ ᱛᱚ ᱤᱧ ᱠᱟᱹᱴᱤᱡ ᱪᱩᱞᱩᱝ ᱜᱚᱲᱚᱭ ᱞᱟᱹᱜᱤᱫ, ᱛᱟᱦᱞᱮ ᱞᱚᱜᱚᱱ ᱞᱚᱜᱚᱱ ᱦᱩᱭᱩᱜᱼᱟ ᱱᱟᱦᱟᱜ᱾ ᱤᱥᱤᱱ ᱵᱟᱥᱟᱝ ᱠᱚ ᱚᱞᱢᱳᱥᱴ ᱠᱚᱢᱯᱞᱤᱴ, ᱱᱤᱛᱚᱜ ᱡᱚᱢ ᱞᱟᱹᱜᱤᱫ ᱞᱮ ᱱᱟᱦᱟᱜ᱾ ᱟᱨ ᱤᱧ ᱧᱮᱞ ᱫᱟᱲᱮᱧ ᱠᱟᱱᱟ ᱯᱮ, ᱮᱠᱷᱚᱱᱳ ᱟᱹᱣᱨᱤ ᱱᱟᱹᱠᱤᱡ ᱯᱷᱟᱹᱠᱤᱡ ᱪᱮᱫ ᱫᱚ ᱵᱟᱝ ᱠᱚᱨᱟᱧ, ᱢᱟᱱᱮ ᱥᱟᱡᱟ ᱜᱮ ᱵᱟᱝ ᱥᱟᱡᱟ ᱠᱟᱹᱱᱟᱹᱧ, ᱡᱟᱥᱴ ᱠᱷᱟᱹᱞᱤ ᱵᱨᱟᱥ ᱛᱮᱫ ᱵᱨᱟᱥ ᱠᱟᱹᱱᱟᱹᱧ ᱟᱨ ᱦᱩᱛᱩᱢ ᱛᱮᱫ ᱦᱩᱛᱩᱢ ᱟᱠᱟᱱᱟᱹᱧ᱾ ᱟᱨ ᱱᱩᱠᱤᱱ ᱵᱟᱨ ᱦᱚᱲ ᱧᱮᱞ ᱛᱟᱵᱚᱱ ᱯᱮ, ᱱᱩᱭ ᱢᱤᱫᱴᱟᱝ ᱟᱨ ᱦᱟᱹᱱᱤ ᱢᱤᱫᱴᱟᱝ, ᱢᱟᱱᱮ ᱱᱤᱛᱚᱜ ᱦᱩᱰᱤᱧ ᱦᱩᱰᱤᱧ ᱵᱚᱭᱮᱥ ᱠᱷᱚᱱ ᱜᱮ ᱱᱩᱠᱩ ᱢᱳᱵᱟᱭᱤᱞ ᱨᱮ ᱪᱮᱫ ᱡᱮ ᱜᱮᱢ ᱠᱷᱮᱞ ᱯᱟᱹᱨᱠᱟᱹᱣ ᱠᱟᱱᱟ ᱠᱚ᱾ ᱫᱮ ᱢᱳᱵᱟᱭᱤᱞ ᱫᱮ᱾ ᱵᱟᱝ᱾ ᱱᱩᱭ ᱢᱤᱫᱴᱟᱝ᱾ ᱪᱮᱫ ᱢᱚᱡᱟ ᱵᱩᱡᱷᱟᱹᱜ ᱟᱢ? ᱫᱮᱱ, ᱫᱮᱱ, ᱫᱮᱱ᱾ ᱚᱦᱚ, ᱟᱹᱵᱤᱱ ᱵᱟᱱᱟ ᱦᱚᱲ ᱫᱚ ᱢᱤᱫᱴᱟᱝ ᱜᱨᱩᱯ ᱨᱮ? ᱦᱮᱸ? ᱟᱨ ᱱᱩᱭ ᱫᱚ ᱵᱟᱭ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱩᱱᱤ ᱜᱚᱲᱚ ᱟᱭ ᱠᱟᱱᱟ᱾ One tap, one tap. ᱪᱮᱫ ᱨᱟᱹᱥᱠᱟᱹ, ᱫᱮᱠᱷᱤ, ᱫᱮᱠᱷᱤ, ᱫᱮᱠᱷᱤ᱾ ᱪᱮᱫ ᱥᱮᱬᱟ ᱠᱮᱫ ᱢᱮᱱᱟᱹᱧ ᱞᱟᱹᱭ ᱢᱮ? ᱢᱩ ᱡᱟᱱᱤᱱᱤ᱾ ᱛᱷᱟᱯᱟ ᱢᱮ ᱤᱧ ᱢᱩ ᱡᱟᱱᱤᱱᱤ ᱞᱟᱹᱭ ᱢᱮ᱾ ᱤᱧ ᱵᱟᱝ ᱵᱟᱲᱟᱭᱟ᱾ ᱞᱟᱹᱭ ᱠᱤᱱ ᱫᱚ ᱞᱟᱹᱭ ᱢᱮ, ᱡᱚᱦᱟᱨ ᱜᱮ, ᱥᱟᱹᱜᱩᱱ ᱥᱮᱛᱟᱜ᱾ ᱡᱚᱦᱟᱨ ᱜᱮ, ᱥᱟᱹᱜᱩᱱ ᱥᱮᱛᱟᱜ᱾ ᱞᱟᱹᱭ ᱥᱟᱱᱟᱢ ᱠᱚᱜᱮ ᱡᱚᱦᱟᱨ᱾ ᱞᱟᱹᱭ ᱢᱮ᱾ ᱱᱩᱭ, ᱱᱩᱭ, ᱱᱩᱭ᱾ ᱱᱩᱭ ᱫᱚ ᱵᱟᱭ ᱞᱟᱹᱭᱟ, ᱱᱩᱭ ᱫᱚ ᱛᱟᱣ ᱞᱟᱹᱭ ᱜᱮᱭᱟᱭ, ᱠᱤᱱᱛᱩ ᱱᱩᱭ ᱫᱚ ᱮᱠᱫᱚᱢ ᱜᱮ ᱵᱟᱭ ᱞᱟᱹᱭ ᱜᱮᱭᱟ᱾ ᱤᱧᱟᱹᱜ ᱠᱟᱛᱷᱟ ᱢᱟ ᱵᱟᱹᱠᱤᱱ ᱟᱸᱡᱚᱢᱮᱫᱼᱟ ᱠᱤᱱ, ᱢᱳᱵᱟᱭᱤᱞ ᱛᱮ ᱱᱤᱛᱚᱜ ᱠᱷᱮᱞᱮᱫᱼᱟ ᱠᱤᱱ, ᱡᱚᱠᱷᱚᱱ ᱟᱹᱠᱤᱱ ᱨᱮᱱ ᱟᱭᱳ ᱦᱮᱡ ᱠᱟᱛᱮ ᱫᱚᱢ ᱟᱹᱠᱤᱱᱟ ᱠᱤᱱ, ᱛᱚᱠᱷᱚᱱ ᱵᱩᱡᱷᱟᱹᱣ ᱟᱹᱠᱤᱱᱟ᱾ ᱦᱟᱯᱮ ᱟᱭᱳ ᱵᱷᱮᱡᱟᱭ ᱠᱟᱹᱱᱟᱹᱧ ᱦᱟᱸᱜ, ᱦᱟᱯᱟ ᱟᱹᱜᱩ ᱠᱟᱛᱮ ᱦᱤᱡᱩᱜ ᱟᱭ ᱦᱟᱸᱜ᱾ ᱱᱩᱠᱩ ᱧᱮᱞ ᱠᱚᱯᱮ, ᱟᱞᱮᱨᱮᱱ ᱵᱤᱨᱚ ᱛᱟᱵᱮᱨ ᱟᱠᱟᱱᱟ ᱠᱚ᱾ ᱫᱟᱲᱮ ᱠᱟᱱᱟᱞᱮ᱾ ᱧᱮᱞ ᱠᱚᱯᱮ᱾ ᱱᱩᱠᱤᱱ ᱵᱟᱨᱭᱟ᱾ ᱜᱩᱲᱤᱭᱟᱹ, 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 ᱮᱠ ᱱᱚᱢᱵᱚᱨ ᱜᱩᱲᱤᱭᱟᱹ᱾ ᱜᱩᱲᱤᱭᱟᱹ᱾ ᱠᱷᱩᱵ ᱵᱚᱠᱚᱨ᱾ ᱪᱮᱫ ᱞᱟᱸᱫᱟ? ᱞᱟᱸᱫᱟ᱾ ᱫᱟᱲᱮ ᱵᱟᱹᱪᱩᱜ ᱛᱟᱞᱮᱭᱟ᱾ ᱱᱤᱛᱚᱜ ᱠᱟᱹᱴᱤᱡ ᱪᱩᱞᱩᱝ ᱫᱚᱠᱟᱱ ᱥᱮᱱ ᱪᱟᱞᱟᱣ ᱞᱮᱱᱟᱹᱧ, ᱡᱤᱱᱤᱥ ᱠᱚ ᱟᱹᱜᱩ᱾ ᱟᱨ ᱵᱷᱟᱹᱜᱽᱱᱟᱢ ᱠᱚᱲᱟ ᱫᱚ ᱪᱟᱞᱟᱣ ᱟᱠᱟᱱᱟ ᱥᱩᱠᱨᱤ ᱡᱤᱞ ᱟᱹᱜᱩ᱾ ᱛᱮᱦᱮᱧ ᱫᱚ ᱪᱮᱫ ᱥᱩᱠᱨᱤ ᱡᱤᱞ ᱞᱟᱹᱜᱤᱫ ᱠᱚ᱾ ᱤᱧ ᱦᱚᱸ ᱧᱮᱞ ᱞᱮᱜᱤᱧ, ᱟᱹᱰᱤ ᱫᱤᱱ ᱯᱚᱨᱮ ᱥᱩᱠᱨᱤ ᱡᱤᱞ ᱯᱷᱮᱨ ᱡᱚᱢ ᱞᱟᱹᱜᱤᱫ, ᱥᱮᱭ ᱡᱟᱦᱟᱸ ᱦᱟᱸᱰᱮ ᱱᱟᱹᱭᱦᱟᱹᱨ ᱨᱮ ᱡᱚᱢ ᱞᱮᱜᱤᱧ᱾ ᱛᱚ ᱟᱨ ᱢᱤᱫ ᱡᱚᱠᱷᱟ ᱮᱠᱥᱯᱤᱨᱤᱭᱮᱱᱥ ᱞᱟᱹᱜᱤᱫ ᱥᱩᱠᱨᱤ ᱡᱤᱞ ᱨᱮᱱᱟᱜ᱾ ᱪᱚᱞᱚ ᱥᱚᱦᱟᱜᱟ ᱴᱷᱮᱱ ᱠᱟᱹᱴᱤᱡ ᱪᱩᱞᱩᱝ ᱪᱟᱞᱟᱣ ᱞᱮᱱ ᱜᱮᱵᱚᱱ᱾ ᱚᱠᱚᱭ ᱠᱟᱱᱟᱭ? ᱥᱮᱛᱟᱜ ᱨᱮᱢᱟ ᱧᱮᱞ ᱠᱮᱜᱼᱟ ᱯᱮ ᱨᱚᱠᱚᱡ ᱩᱛᱩ ᱦᱩᱭ ᱞᱮᱱᱟ᱾ ᱛᱚ ᱦᱮᱱᱟᱝ ᱤᱧᱟᱹᱜ ᱠᱟᱴᱤᱝ ᱫᱮᱠᱷᱟᱭᱮᱫ ᱛᱟᱦᱮᱱᱤᱧ, ᱡᱷᱚᱛᱚ ᱥᱚᱵᱽᱡᱤ ᱠᱚ ᱜᱮᱫᱮᱫ ᱛᱟᱦᱮᱱᱤᱧ, ᱤᱧᱟᱹᱜ ᱫᱚ ᱚᱱᱟ ᱰᱤᱯᱟᱨᱴᱢᱮᱱᱴ᱾ ᱛᱚ ᱱᱤᱛᱚᱜ ᱟᱫᱟ ᱨᱚᱥᱩᱱ ᱠᱚ ᱡᱷᱚᱛᱚ ᱪᱷᱟᱰᱟᱭ ᱤᱧ᱾ ᱟᱨ ᱥᱳᱱᱟ ᱢᱟ ᱞᱟᱹᱭ ᱠᱮᱜᱼᱟᱭ ᱛᱮᱦᱮᱧ ᱢᱟ ᱥᱩᱠᱨᱤ ᱡᱤᱞ ᱦᱩᱭᱩᱜ ᱞᱟᱹᱜᱤᱫ ᱱᱚᱣᱟ ᱩᱫᱽᱜᱟᱹᱨ ᱨᱮ᱾ ᱦᱮᱸ, ᱦᱮᱸ᱾ ᱱᱚᱣᱟ ᱩᱫᱽᱜᱟᱹᱨ ᱨᱮ ᱥᱩᱠᱨᱤ ᱡᱤᱞ ᱡᱚᱢᱟᱞᱮ ᱱᱟᱦᱟᱜ᱾ ᱪᱮᱠᱟ ᱵᱩᱡᱷᱟᱹᱜᱼᱟ ᱩᱫᱽᱜᱟᱹᱨ ᱨᱮ, ᱚᱱᱟ ᱡᱚᱢ ᱯᱚᱨᱮ ᱛᱟᱨᱯᱚᱨ ᱞᱟᱹᱭ ᱟᱯᱮᱭᱟᱹᱧ ᱱᱟᱦᱟᱜ᱾ ᱱᱤᱛᱚᱜ ᱟᱫᱟ ᱨᱚᱥᱩᱱ ᱠᱚ ᱪᱷᱟᱰᱟᱭ ᱤᱧ᱾ ᱟᱨ ᱱᱩᱭ ᱢᱤᱫᱴᱤᱡ ᱠᱷᱟᱹᱞᱤ ᱴᱤᱵᱷᱤ, ᱴᱤᱵᱷᱤ, ᱴᱤᱵᱷᱤ᱾ ᱪᱷᱩᱴ ᱨᱮ ᱢᱮᱱᱟᱭᱟ, ᱪᱷᱩᱴ ᱨᱮ ᱢᱮᱱᱟᱭᱟ, ᱛᱚ ᱚᱱᱟ ᱠᱷᱟᱹᱛᱤᱨ ᱛᱮ ᱠᱷᱟᱹᱞᱤ ᱴᱤᱵᱷᱤ ᱧᱮᱞ ᱪᱷᱩᱴᱟᱹᱣ ᱠᱟᱱᱟᱭ᱾ ᱟᱨ ᱟᱨ ᱢᱤᱫᱴᱤᱡ ᱫᱚ ᱞᱟᱡᱟᱜ ᱠᱟᱱᱟᱭ, ᱦᱤᱡᱩᱜ ᱟᱭ ᱥᱮ ᱵᱟᱝᱟ, ᱦᱤᱡᱩᱜ ᱟᱭ ᱥᱮ ᱵᱟᱝᱟ᱾ ᱛᱚ ᱟᱨ ᱢᱤᱫᱴᱤᱡ ᱩᱛᱨᱟ ᱪᱷᱩᱣᱟ, ᱩᱱᱤ, ᱱᱩᱭ ᱢᱤᱫᱴᱤᱡ ᱞᱚᱝᱜᱩ ᱯᱚᱝᱜᱩ, ᱳᱭ, ᱳᱭ ᱞᱚᱝᱜᱩ ᱯᱚᱝᱜᱩ, ᱞᱟᱢᱴᱟ ᱵᱟᱵᱟ, ᱯᱮᱱᱴ ᱛᱟᱢ ᱫᱚ? ᱯᱮᱱᱴ, ᱯᱮᱱᱴ, ᱯᱮᱱᱴ᱾ ᱟᱭᱩ᱾ ᱟᱭᱩ᱾ ᱰᱤᱥᱠᱟᱣᱩᱱᱴ, ᱰᱤᱥᱠᱟᱣᱩᱱᱴ᱾ ᱯᱷᱟᱭᱱᱟᱞᱤ ᱟᱞᱮᱭᱟᱜ ᱥᱩᱠᱨᱤ ᱡᱤᱞ ᱦᱮᱡ ᱥᱮᱴᱮᱨ ᱟᱠᱟᱱᱟ᱾ ᱱᱤᱛᱚᱜ ᱚᱱᱟ ᱦᱚᱸ ᱜᱮᱫ ᱞᱟᱹᱜᱤᱫ ᱪᱷᱩᱴᱟᱹᱣ ᱠᱟᱱᱟᱭ᱾ ᱧᱮᱞ ᱫᱟᱲᱮᱭᱟᱜ ᱠᱟᱱᱟ ᱯᱮ᱾ ᱵᱟᱯ ᱨᱮ, ᱵᱩᱰᱷᱤ ᱥᱩᱠᱨᱤ ᱠᱟᱱᱟ᱾ ᱦᱮᱸ? ᱵᱩᱰᱷᱤ ᱥᱩᱠᱨᱤ ᱥᱮ ᱮᱸᱜᱟ ᱥᱩᱠᱨᱤ? ᱪᱤᱞᱤ ᱫᱚᱦᱚ ᱠᱟᱜ? ᱪᱤᱞᱤ ᱫᱚᱦᱚ ᱠᱟᱜ? ᱱᱚᱰᱮ ᱜᱮ ᱫᱚᱦᱚ ᱜᱮᱫᱮᱜᱼᱟᱭ᱾ ᱠᱟᱴ ᱵᱟᱢ ᱧᱟᱢ ᱠᱮᱫᱟ? ᱛᱤᱱᱟᱹᱜ ᱥᱮᱬᱟ ᱜᱮᱫᱮᱜᱼᱟᱭ ᱚᱯᱟ ᱱᱤᱛᱚᱜ ᱧᱮᱞ ᱫᱟᱲᱮᱭᱟᱜ ᱠᱟᱱᱟ ᱯᱮ᱾ ᱵᱟᱯ ᱨᱮ, ᱱᱚᱣᱟ ᱢᱟᱱᱮ ᱤᱧ ᱫᱟᱨᱟᱭ ᱛᱮᱢᱟ ᱵᱟᱝ ᱜᱮᱫ ᱦᱩᱭ ᱠᱚᱜᱼᱟ ᱡᱩᱫᱤ ᱤᱧ ᱮᱢ ᱠᱮᱭᱟ ᱯᱮ ᱦᱩᱱᱟᱹᱝ᱾ ᱜᱮᱫ ᱜᱮ ᱵᱟᱝ ᱜᱟᱱᱚᱜ ᱠᱟᱱᱟ ᱛᱚ, ᱢᱟᱱᱮ ᱵᱤᱱᱴᱷᱤ ᱨᱮ ᱫᱷᱟᱨ ᱵᱟᱹᱱᱩᱜᱼᱟ ᱥᱮ? ᱢᱮᱱᱟᱜ ᱜᱮᱭᱟ᱾ ᱱᱚᱣᱟ ᱫᱚ ᱯᱩᱨᱟᱹ ᱤᱭᱟᱹ ᱠᱟᱛᱮ ᱠᱚ ᱮᱢ ᱠᱟᱜᱼᱟ ᱥᱮ? ᱩᱱᱠᱩ ᱫᱚ ᱵᱟᱠᱚ ᱜᱮᱫ ᱠᱟᱛᱮ ᱮᱢ ᱜᱮᱭᱟ ᱠᱚ ᱠᱤ? ᱮᱢ ᱜᱮᱭᱟ ᱠᱚ, ᱩᱱᱠᱩ ᱪᱮᱫ ᱞᱮᱠᱟ ᱪᱚ ᱱᱚᱰᱮ ᱠᱚ ᱵᱟᱠᱚ ᱮᱢᱟ᱾ ᱚᱱᱟ ᱫᱚ ᱵᱟᱠᱚ ᱜᱮᱫ ᱟᱠᱟᱫᱼᱟ ᱥᱮ? ᱥᱤᱛᱩᱝ ᱨᱮ ᱚᱠᱚᱭ ᱪᱤᱠᱟᱹᱜ ᱠᱟᱱᱟ? ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱥᱩᱠᱨᱤ ᱡᱤᱞ ᱥᱯᱮᱥᱟᱞ ᱛᱮᱦᱮᱧ ᱦᱩᱭᱩᱜ ᱠᱟᱱᱟ ᱱᱟᱦᱟᱜ᱾ ᱮᱠᱷᱚᱱᱳ ᱜᱮᱫ ᱪᱟᱹᱞᱩᱜ ᱠᱟᱱ ᱜᱮᱭᱟ, ᱩᱛᱩ ᱫᱮᱨᱤ ᱜᱮᱭᱟ᱾ ᱟᱨ ᱦᱟᱱᱛᱮ ᱨᱮ ᱫᱤᱫᱤ ᱪᱮᱫ ᱪᱚᱸᱫᱟᱭᱮᱫᱼᱟᱭ ᱫᱮᱠᱷᱤ᱾ ᱟᱨ ᱱᱚᱣᱟ ᱫᱚ ᱫᱤᱫᱤᱭᱟᱜ ᱨᱮᱥᱤᱯᱤ ᱠᱟᱱᱟ, ᱦᱟᱹᱠᱩ᱾ ᱟᱡ ᱫᱚ ᱥᱩᱠᱨᱤ ᱡᱤᱞ ᱵᱟᱭ ᱡᱚᱢ ᱜᱮᱭᱟᱭ᱾ ᱟᱨ ᱱᱤᱛᱚᱜ ᱦᱟᱛᱚᱢ ᱦᱮᱡ ᱥᱮᱴᱮᱨ ᱟᱠᱟᱱᱟ, ᱛᱤᱱᱟᱹᱜ ᱜᱟᱱ ᱨᱚᱠᱚᱡ ᱚᱣᱟᱨ ᱠᱟᱛᱮ ᱟᱹᱜᱩ ᱠᱟᱭ, ᱵᱟᱯ ᱨᱮ᱾ ᱚᱠᱟᱨᱮ ᱥᱮᱱ ᱞᱮᱱᱟᱢ? ᱚᱱᱛᱮ ᱜᱟᱰᱟ ᱥᱮᱫ ᱤᱧ ᱪᱟᱞᱟᱣ ᱞᱮᱱᱟ᱾ ᱱᱚᱰᱮ ᱠᱷᱚᱱ ᱠᱤᱪᱷᱩ ᱤᱧ ᱦᱚᱸ ᱤᱫᱤ ᱛᱟᱨᱟᱭᱤᱧ ᱱᱟᱦᱟᱜ᱾ ᱯᱩᱨᱟᱹ ᱮᱠᱫᱚᱢ ᱥᱮᱬᱟ ᱥᱮᱬᱟ ᱧᱮᱞᱚᱜ ᱠᱟᱱᱟ ᱯᱩᱨᱟᱹ᱾ ᱚᱸᱰᱮ ᱫᱚ ᱥᱤᱛᱩᱝ ᱨᱮᱫᱚ ᱵᱟᱝ᱾ ᱦᱤᱡᱩᱜ ᱟᱠᱚ, ᱦᱤᱡᱩᱜ ᱟᱠᱚ᱾ ᱟᱫᱚ ᱢᱟᱹᱡᱷᱤ ᱵᱟᱱᱟᱜ ᱫᱟᱠᱟ ᱡᱚᱢ ᱦᱚᱲ ᱟᱠᱚ᱾ ᱵᱟᱭ ᱡᱚᱢᱟ ᱩᱱᱤ ᱢᱟ ᱥᱩᱠᱨᱤ ᱡᱤᱞ᱾ ᱡᱚᱢ ᱜᱮᱛᱚ? ᱥᱩᱠᱨᱤ ᱡᱤᱞ ᱫᱚ? ᱥᱩᱠᱨᱤ ᱡᱤᱞ ᱵᱟᱢ ᱡᱚᱢ ᱜᱮᱭᱟ? ᱴᱷᱤᱠ ᱠᱷᱟᱱ ᱫᱚ᱾ ᱵᱟᱭ ᱚᱰᱚᱠᱚᱜ ᱠᱟᱱᱟ, ᱚᱰᱚᱠᱚᱜ ᱠᱟᱱᱟ᱾ ᱮᱭ, ᱮᱭ ᱨᱩᱫᱨᱚ᱾ ᱮᱭ᱾ ᱮᱢᱟᱭ ᱢᱮ, ᱮᱢᱟᱭ ᱢᱮ, ᱩᱱᱤ ᱮᱢᱟᱭ ᱢᱮ᱾ ᱮ ᱩᱴ᱾ ᱮ ᱩᱴ᱾ ᱟᱭᱳ, ᱟᱭᱳ, ᱟᱭᱳ᱾ ᱯᱚᱨᱤᱭᱟ, ᱯᱚᱨᱤᱭᱟ, ᱯᱚᱨᱤᱭᱟ᱾ ᱩᱱᱤ ᱵᱟᱭ ᱠᱚᱨᱟᱭ ᱛᱟᱢᱟ᱾ ᱮᱭ ᱵᱟᱵᱟ᱾ ᱮ ᱵᱟᱭ ᱵᱟᱭ᱾ ᱵᱟᱥ᱾ ᱮᱭ ᱢᱟᱢᱟ ᱥᱟᱞᱟ, ᱮᱭ ᱢᱟᱢᱟ ᱥᱟᱞᱟ, ᱮᱭ ᱢᱟᱢᱟ ᱥᱟᱞᱟ, ᱮᱭ ᱢᱟᱢᱟ ᱥᱟᱞᱟ᱾ ᱢᱟᱢᱟ ᱥᱟᱞᱟ᱾ ᱩᱱᱤ ᱫᱟ ᱛᱷᱟᱨ ᱛᱷᱟᱨ ᱠᱟᱱᱟ, ᱠᱟᱱᱟ᱾ ᱱᱩᱭ ᱛᱮᱦᱮᱧ ᱵᱟᱭ ᱵᱮᱨᱮᱫᱟ᱾ ᱛᱮᱦᱮᱧ ᱵᱟᱭ ᱵᱮᱨᱮᱫᱟ᱾ ᱢᱤᱫᱴᱤᱡ ᱦᱩᱰᱤᱧ ᱥᱟ ᱥᱩᱭᱢᱤᱝ ᱯᱩᱞ ᱵᱮᱱᱟᱣ ᱟᱠᱟᱫ ᱠᱚ ᱱᱩᱠᱩ ᱫᱟᱫᱟ ᱛᱟᱠᱚ᱾ ᱟᱨ ᱱᱩᱭ ᱱᱚᱰᱮ, ᱮᱭ, ᱦᱟᱱᱮ, ᱦᱟᱱᱮ, ᱠᱮᱢᱨᱟ, ᱠᱮᱢᱨᱟ᱾ ᱨᱟᱵᱟᱝ ᱠᱮᱫᱮᱭᱟ᱾ ᱦᱮᱸ, ᱵᱚᱞᱮ ᱱᱟᱜ ᱨᱟᱠᱟᱵ, ᱨᱟᱵᱟᱝ ᱠᱟᱫᱮ ᱨᱮ᱾ ᱟᱱᱴᱤ ᱩᱠᱩᱨ, ᱟᱱᱴᱤ ᱩᱠᱩᱨ, ᱟᱱᱴᱤ ᱩᱠᱩᱨ? ମୁଣ୍ଡରୁ ଯାଇକରି। ଏଇ ଦେଖ, ପାଣି ଉଛୁଳି ସବୁ ଏନି ଏନି ଲଗଦ କଲା। ᱦᱟᱠᱟᱛᱮ ᱟᱹᱨᱩᱵ ᱠᱟᱛᱮ ᱵᱚᱞᱚᱱᱟ᱾ ଏଇଠି ବସ, ଏମିତି ବସ। ମନ। ᱵᱚᱞᱚᱱ ᱯᱮ᱾ ଏଇ, ଏମିତି, ଏମିତି। ᱟᱫᱚ ᱵᱚᱲᱚ ᱠᱚ ᱪᱮᱦᱨᱟ ᱫᱚ᱾ ବାଜେ, ମଥା ବାଜିବ। ଏଇ, ଏଇ, ଆଣ୍ଟି, ଏଇ, ଆଣ୍ଟି, ସାଇଡ, ସାଇଡ, ସାଇଡ। ଏଇ। ᱩᱱᱠᱩ ᱟᱹᱰᱤ ᱪᱮᱦᱨᱟ ᱠᱚ ᱵᱩᱡᱷᱟᱹᱜ ᱠᱟᱱ ᱛᱮ, ᱱᱩᱠᱩ ᱫᱚ ᱯᱩᱨᱟᱹ ᱠᱟᱱᱟ ᱥᱮ᱾ ᱟᱨ ᱟᱵᱚ ᱫᱚ ᱱᱚᱰᱮ ᱫᱩᱲᱩᱵ ᱞᱮᱱᱟ ᱜᱮ ᱴᱷᱤᱠᱚᱜᱼᱟ᱾ ᱮᱭ᱾ ᱪᱮᱞᱮ? ᱞᱩᱛᱩᱨ ᱯᱟᱴᱟ ᱵᱚᱞᱚ ᱠᱚᱜ ᱠᱟᱱ᱾ ᱪᱚᱥᱢᱟ, ᱪᱚᱥᱢᱟ᱾ ᱪᱚᱥᱢᱟ ᱴᱷᱤᱠ ᱜᱮᱭᱟ, ᱠᱤᱱᱛᱩ ᱩᱱᱤ ᱛᱷᱟᱨᱛᱷᱟᱨᱟᱜ ᱠᱟᱱᱟᱭ᱾ ᱱᱚᱝᱠᱟᱜ ᱠᱟᱱᱟᱭ ᱡᱮᱱᱚ᱾ ᱦᱳᱭ, ᱦᱟᱯᱮ ᱨᱟᱵᱟᱝ ᱦᱩᱭ ᱠᱮᱫᱮᱭᱟ᱾ ଏ ବାବା, ଆସ, ଆସ, ଶୀତ ଲାଗୁଛି, ଆସ, ଆସ। ଆସ, ଆସ, ଆସ। ହାତ ଧରିକି ଆସୁଛି। ହେଇ, ବାଡ଼ି ଧରିକି ଆସୁଛି, ହେଇ ମାମା। ଶୀତ ଲାଗୁଛି। ଏ ବାବା, ଶୀତ ଲାଗୁଛି। ହେଇ, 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 ହେଇ। ଇଏ ରାବାଇ କାରବାଇ ଥିଲା କେନ୍ତା ପୋ? ଖାଲି, ଖାଲି ହାତ ପା ଦେଖ, ଦେଖା, ହାତ ପା ଦେଖ। ᱟᱹᱰᱤ ᱪᱮᱦᱨᱟ ᱵᱩᱡᱷᱟᱹᱜ ᱠᱟᱱᱟ ᱴᱷᱟᱱᱰᱟ᱾ ᱮᱭ, ᱵᱚᱫᱢᱟᱥ᱾ ᱧᱮᱞᱚᱜ ᱠᱟᱱᱟ ᱯᱮ ᱵᱷᱟᱜᱤ ᱛᱮ, ᱠᱚᱭᱚᱜ ᱢᱮ᱾ ᱦᱮᱸ? ᱦᱮᱸ᱾ ᱟᱹᱵᱤᱱ ᱥᱮᱱ ᱫᱮᱠᱷᱟ ᱞᱟᱹᱜᱤᱫ᱾ ᱦᱳᱭ, ᱫᱮᱠᱷᱟ ᱠᱤ? ᱦᱮᱭ᱾ ᱮᱭ ᱫᱮᱠ᱾ ᱮᱭ ᱨᱩᱫᱨᱚ, ᱮᱭ ᱫᱮᱠ, ᱮᱭ᱾ ᱦᱮᱭ, ᱦᱮᱭ, ᱫᱮᱠᱷᱚ, ᱫᱮᱠᱷᱚ, ᱫᱮᱠᱷᱚ᱾ ᱰᱟᱭ, ᱰᱟᱭ, ᱰᱟᱭ᱾ ᱟᱭᱳ, ᱟᱭᱳ᱾ ᱛᱮᱰᱤᱜᱟ, ᱛᱮᱰᱤᱜᱟ, ᱛᱮᱰᱤᱜᱟ᱾ ᱚᱱᱟ, ᱚᱱᱟ, ᱚᱱᱟ ᱠᱟᱱᱟ᱾ ᱮᱰᱤ, ᱮᱰᱤ, ᱟᱱᱴᱤ, ᱮᱰᱤ, ᱮᱰᱤ, ᱫᱤᱫᱤ, ᱫᱤᱫᱤ᱾ ᱟᱥᱚ, ᱯᱚᱲᱮ ᱟᱥᱚ᱾ ᱰᱟᱭ, ᱰᱟᱭ, ᱰᱟᱭ᱾ ᱦᱟᱯᱮ, ᱦᱟᱯᱮ, ᱦᱟᱯᱮ᱾ ᱩᱱᱤ ᱟᱡ ᱛᱮᱜᱮ ᱪᱟᱞᱟᱜᱼᱟᱭ ᱥᱮ, ᱵᱟᱝ, ᱡᱚᱵᱚᱨᱫᱚᱥᱛᱤ ᱤᱫᱤ ᱦᱩᱭᱩᱜᱼᱟ᱾ ᱵᱟᱭ ᱪᱟᱞᱟᱜᱼᱟ ᱢᱚᱴᱮ᱾ ᱮᱭ᱾ ᱵᱟᱭ ᱵᱟᱭ᱾ ᱵᱟᱭ ᱵᱟᱭ᱾ ᱩᱱᱤ, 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 ᱩᱱᱤ᱾ ᱚᱠᱟᱭᱮᱱᱟᱭ? ᱡᱚᱠᱷᱚᱱ ᱚᱱᱟ ᱫᱟᱜ ᱴᱟᱜ ᱜᱤᱰᱤ ᱛᱟᱦᱮᱱᱟ, ᱟᱨᱚ ᱢᱚᱡᱟ ᱵᱩᱡᱷᱟᱹᱜ ᱠᱟᱱᱟ, ᱵᱩᱡᱷᱟᱹᱣ ᱠᱮᱫᱟᱢ? ᱦᱳᱭ᱾ ᱫᱩᱭ, ᱫᱩᱭ᱾ ᱱᱟ, ᱚᱱᱟ ᱫᱟᱜ ᱜᱤᱰᱤ ᱥᱚᱢᱚᱭ ᱡᱟᱹᱥᱛᱤ ᱢᱚᱡᱟ ᱵᱩᱡᱷᱟᱹᱜ ᱠᱟᱱᱟ᱾ ᱦᱳᱭ᱾ ᱚᱱᱟ ᱡᱮ ᱫᱟᱜ ᱦᱤᱡᱩᱜ ᱠᱟᱱ ᱛᱟᱦᱮᱸᱫ᱾ ᱟᱹᱰᱤ ᱪᱚᱨᱚᱠ ᱢᱚᱡᱟ ᱵᱩᱡᱷᱟᱹᱜ ᱠᱟᱱᱟ᱾ ᱥᱩᱭᱢᱤᱝ ᱯᱩᱞ ᱱᱩᱭ ᱫᱚ ᱯᱟᱭᱨᱟᱜ ᱠᱟᱱᱟ, ᱱᱩᱭ ᱯᱟᱭᱨᱟᱜ ᱠᱟᱱᱟᱭ᱾ ᱟᱹᱰᱤ, ᱟᱹᱰᱤ, ᱟᱨ ᱢᱤᱫᱴᱤᱡ᱾ ᱮ ᱵᱟᱵᱟ ᱨᱮ, ᱮ ᱵᱟᱵᱟ ᱨᱮ, ᱮ ᱵᱟᱵᱟ ᱨᱮ, ᱩᱱᱤ, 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 ᱩᱱᱤ ᱵᱚᱫᱢᱟᱥ᱾ ᱮ ᱵᱟᱵᱟ, ᱩᱱᱤ, ᱩᱱᱤ, ᱩᱱᱤ᱾ ᱮᱢᱟᱭ ᱢᱮ, ᱮᱢᱟᱭ ᱢᱮ, ᱮᱢᱟᱭ ᱢᱮ᱾ ᱟᱭᱩ, ᱟᱭᱩ᱾ ᱩᱱᱤ ᱠᱟᱹᱴᱤᱡ ᱪᱩᱞᱩᱝ ᱠᱷᱟᱱ ᱜᱮ ᱫᱟᱜ ᱧᱩᱭᱟ᱾ ᱟᱞᱚ ᱵᱷᱩᱞᱟ᱾ ᱟᱨᱮ, ᱩᱱᱤ ᱩᱱᱩᱢᱚᱜ ᱠᱟᱱ ᱫᱚᱭ᱾ ᱫᱮᱠᱷᱤ, ᱠᱟᱴᱟ ᱫᱚ ᱩᱱᱤ ᱥᱩᱴᱚᱜ ᱠᱟᱱᱟ᱾ ᱤᱫᱤ ᱞᱮᱫᱮᱭᱟ ᱠᱚ ᱯᱩᱸᱰ ᱟᱨᱦᱚᱸ ᱦᱮᱡ ᱮᱱᱟᱭ᱾ ᱠᱟᱴᱟ ᱫᱚ ᱨᱟᱜ ᱨᱟᱜ ᱛᱮ᱾ ᱩᱱᱤ, ᱩᱱᱤ᱾ ᱠᱷᱟᱭ, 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 ᱠᱷᱟᱭ᱾ ᱩᱱᱤ ᱵᱟᱲᱟᱭ ᱠᱟᱱ ᱡᱚᱢ ᱢᱟᱲᱟᱝ ᱩᱱᱤ ᱪᱮᱫᱠᱟ ᱛᱷᱟᱨ ᱛᱷᱟᱨᱟᱜ ᱠᱟᱱᱟᱭ, ᱩᱱᱤ, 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 ᱩᱱᱤ ᱩᱱᱤ, ᱢᱤᱫ ᱡᱟᱭᱜᱟ ᱛᱩᱯᱩ ᱦᱩᱭ ᱞᱮᱱᱟᱭ already᱾ ᱳᱦᱳ᱾ ᱩᱱᱤ ᱵᱟᱲᱟᱭ ᱠᱟᱱ ᱡᱚᱢ ᱢᱟᱲᱟᱝ ᱛᱩᱯᱩᱱ ᱜᱮ᱾ ᱩᱱᱤ, ᱩᱱᱤ? ᱩᱱᱤ, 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 ᱩᱱᱤ? ᱟᱢ ᱛᱩᱯᱩ ᱞᱮᱱᱟ? ᱵᱟ, ᱮᱭ, ᱱᱩᱠᱤᱱ ᱵᱟᱨᱭᱟ ᱫᱚ ᱛᱩᱯᱩ ᱦᱩᱭ ᱟᱠᱟᱱᱟ ᱠᱤᱱ ᱵᱟ? ᱳ, ᱚᱱᱟ ᱠᱷᱟᱹᱛᱤᱨ ᱪᱩᱯᱪᱟᱯ ᱢᱮᱱᱟᱜ ᱠᱤᱱᱟ᱾ ᱢᱟ᱾ ᱱᱩᱠᱤᱱ ᱵᱟᱨᱭᱟ ᱫᱚ ᱵᱟᱨ ᱦᱚᱲ ᱛᱩᱯᱩ ᱦᱩᱭ ᱟᱠᱟᱱᱟ ᱠᱤᱱ, ᱮᱭ᱾ ᱦᱳᱭ, actually ᱤᱧ already ᱛᱩᱯᱩ ᱦᱩᱭ ᱞᱮᱱᱟᱹᱧ, ᱢᱮᱱᱠᱷᱟᱱ ᱮᱛᱚ ᱪᱚᱨᱚᱠ, ᱢᱟᱱᱮ, ᱱᱚᱝᱠᱟ ᱧᱮᱞ ᱠᱮᱜ ᱤᱧ ᱥᱮ, ᱟᱨ ᱛᱟᱨᱯᱚᱨ ᱚᱛ ᱥᱮᱱ ᱠᱮᱫᱤᱧ᱾ ᱦᱮ, ᱦᱮ, ᱢᱟᱢᱟ, ᱦᱮ, ᱢᱟᱢᱟ᱾ ᱱᱟᱣᱟ ᱫᱟᱜ ᱵᱷᱚᱨᱟᱣ᱾ ᱮᱭ, ᱩᱱᱩ, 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 ᱩᱱᱩ᱾ ᱮᱭ᱾ ᱩᱱᱤ ᱦᱤᱡᱩᱜ, ᱦᱟᱹᱱᱤ ᱧᱮᱞᱚᱜ, ᱩᱱᱤ ᱦᱤᱡᱩᱜ, ᱦᱟᱹᱱᱤ ᱧᱮᱞᱚᱜ᱾ ᱱᱟ, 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 ᱱᱟ᱾ ᱦᱟᱯᱮ, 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 ᱦᱟᱯᱮ᱾ ᱟᱡ ᱵᱟᱵᱟ ᱵᱮᱱᱟᱣ ᱠᱟᱱ ᱛᱮ ᱜᱚᱝᱠᱮ᱾ ᱮᱭ, ᱮᱭ, ᱫᱮᱠ, ᱢᱟᱰᱚ ᱦᱚᱪᱚ ᱠᱟᱱ, ᱢᱟᱰᱚ ᱦᱚᱪᱚ ᱠᱟᱱ᱾ ᱢᱟᱰᱚ ᱦᱚᱪᱚ, ᱱᱚᱰᱮ ᱱᱟᱜ ᱠᱟᱯᱟᱴ ᱞᱟᱜᱟᱭ ᱯᱮ ᱵᱷᱤᱛᱨᱤ ᱠᱷᱚᱱ᱾ ᱱᱟ, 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 ᱯᱚᱲᱮ ᱟᱥᱚ, ᱯᱚᱲᱮ ᱟᱥᱚ, ᱯᱚᱲᱮ ᱟᱥᱚ᱾ ᱢᱟᱢᱟ ᱟᱥᱩᱪᱷᱤ ᱵᱟᱰᱮ, ᱟᱢ ᱨᱟᱥᱛᱟ ᱫᱚ ᱵᱟᱝ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱯᱮᱸᱭᱟᱡᱽ ᱦᱟᱯᱮ, ᱦᱟᱯᱮ, ᱟᱞᱚᱯᱮ ᱞᱟᱹᱭᱟ, ᱟᱞᱚᱯᱮ ᱞᱟᱹᱭᱟ᱾ ᱣᱟᱣ, ᱴᱮᱥᱴᱤ, ᱴᱮᱥᱴᱤ᱾ ᱢᱟᱱᱮ, ᱪᱮᱫ ᱞᱟᱹᱭ ᱜᱮᱭᱟ ᱠᱚ, ᱥᱩᱭᱢᱤᱝ ᱯᱩᱞ ᱨᱮ ᱧᱮᱞ ᱟᱠᱟᱫ ᱯᱮ, ᱯᱷᱚᱲᱚ ᱢᱚᱲᱚ ᱠᱚ ᱡᱚᱢ ᱜᱮᱭᱟ ᱠᱚ᱾ ᱟᱨ ᱟᱞᱮ ᱪᱮᱫ ᱪᱤᱠᱟᱹᱭᱮᱫᱼᱟ ᱞᱮ? ᱦᱤᱡᱩᱜ, ᱦᱤᱡᱩᱜ, ᱦᱤᱡᱩᱜ᱾ ᱥᱩᱠᱨᱤ ᱡᱤᱞ ᱡᱚᱢᱮᱜᱼᱟ ᱞᱮ᱾ ᱟᱞᱮᱭᱟᱜ ᱥᱴᱟᱱᱰᱟᱨᱰ᱾ ᱦᱚᱲ ᱫᱚ ᱯᱷᱚᱲᱚ ᱢᱚᱲᱚ ᱠᱚ ᱡᱚᱢ ᱜᱮᱭᱟ ᱠᱚ᱾ ᱥᱟᱶᱛᱮ ᱟᱵᱟᱨ ᱯᱮᱸᱭᱟᱡᱽ ᱨᱮᱱᱟᱜ ᱥᱟᱞᱟᱰ᱾ ᱟᱦᱟ᱾ ᱯᱩᱨᱟᱹ ᱯᱷᱤᱞ ᱮᱜᱼᱟ ᱞᱮ ᱚᱠᱟ ᱯᱷᱟᱭᱤᱵᱷ ᱥᱴᱟᱨ ᱨᱮ ᱢᱮᱱᱟᱜ ᱞᱮᱭᱟ᱾ ᱮ ᱥᱳᱱᱟ᱾ ᱟᱦᱟ᱾ ᱠᱚᱢᱟᱰᱚ ᱞᱟᱹᱭᱟ ᱤᱧᱟᱹᱜ ᱠᱮᱢᱨᱟ ᱥᱟᱵ ᱦᱚᱪᱚ ᱠᱟᱫᱤᱧᱟ ᱯᱮ᱾ ᱩᱞᱤ ᱵᱟᱝ ᱩᱰᱩᱠᱚᱜᱼᱟ᱾ ᱵᱟᱝ, ᱟᱡᱚ ᱟᱫᱮ, ᱟᱡᱚ ᱟᱫᱮ᱾ ᱮᱠᱪᱩᱭᱮᱞᱤ ᱦᱮᱞᱟ, ᱮᱭ, ᱨᱚ, ᱢᱟᱱᱤ, ᱦᱚᱞᱱᱤ᱾ ᱢᱟᱱᱤ᱾ ᱦᱟᱯᱮ, ᱦᱟᱯᱮ᱾ ᱦᱟᱯᱮ, ᱦᱟᱯᱮ᱾ ᱦᱚᱞᱤ ᱵᱚᱱ ᱠᱤ? ᱵᱚᱞᱚᱱ ᱢᱟᱱᱟ, ᱤᱭᱟᱹ ᱯᱮ ᱥᱟᱵ ᱞᱟᱹᱜᱤᱫ ᱢᱤᱫᱴᱮᱱ᱾ ᱦᱟᱯᱮ, ᱦᱟᱯᱮ᱾ ᱱᱚᱝᱠᱟ, ᱱᱚᱜᱼᱚᱭ, ᱱᱚᱜᱼᱚᱭ, ᱱᱚᱝᱠᱟ ᱟᱲᱟᱜ ᱜᱤᱰᱤ ᱠᱟᱛᱷᱟ ᱱᱚᱣᱟ ᱫᱚ᱾ ᱱᱚᱜᱼᱚᱭ, ᱱᱚᱝᱠᱟ ᱟᱯᱮᱭᱟᱜ ᱵᱷᱟᱥᱟ᱾ ᱛᱚᱥᱞᱟ ᱜᱮ᱾ ᱢᱟᱱᱮ ᱟᱯᱮ ᱡᱷᱚᱛᱚ ᱦᱚᱲ ᱴᱨᱟᱭ ᱫᱟᱲᱮᱭᱟᱜ ᱠᱟᱱ ᱯᱮ ᱡᱮ ᱟᱯᱮᱞ ᱡᱚᱢ ᱠᱟᱜᱼᱟ ᱯᱮ ᱠᱤ ᱚᱢᱨᱩᱛ ᱜᱷᱚᱴᱟ ᱠᱚ, ᱯᱷᱚᱲᱚ ᱠᱚ, ᱯᱷᱨᱩᱴᱥ ᱠᱚ ᱡᱚᱢ ᱠᱟᱜᱼᱟ ᱯᱮ᱾ ᱛᱤᱥ ᱦᱚᱸ ᱢᱤᱫ ᱡᱮᱠᱷᱟ ᱥᱩᱭᱢᱤᱝ ᱯᱩᱞ ᱨᱮ ᱵᱚᱞᱚ ᱠᱟᱛᱮ ᱥᱩᱠᱨᱤ ᱡᱤᱞ ᱴᱨᱟᱭ ᱯᱮ᱾ ᱤᱧ ᱢᱟ ᱞᱟᱹᱭᱤᱧ, ᱯᱩᱨᱟᱹ ᱫᱮᱥᱤ ᱯᱷᱤᱞᱚᱜ ᱠᱟᱱᱟ, ᱯᱩᱨᱟᱹ ᱫᱮᱥᱤ᱾ ᱞᱚ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱢᱚᱡᱟ ᱵᱩᱡᱷᱟᱹᱜ ᱠᱟᱱᱟ, ᱢᱟᱱᱮ ᱮᱛᱚ ᱪᱚᱨᱚᱠ ᱵᱩᱡᱷᱟᱹᱜ ᱠᱟᱱᱟ ᱡᱮ ᱪᱟᱞᱟᱣ ᱦᱚᱸ ᱵᱟᱝ ᱥᱟᱱᱟᱭᱮᱫ ᱞᱤᱧᱟ᱾ ᱛᱚ ᱦᱮᱱᱟᱝ ᱠᱷᱚᱱ ᱢᱮᱱᱟᱭ ᱜᱮᱭᱟᱞᱤᱧ, ᱛᱚ ᱢᱮᱱᱟᱭ ᱜᱮᱭᱟᱞᱤᱧ᱾ ᱛᱚ ᱱᱚᱣᱟ ᱜᱮ ᱞᱟᱥᱴ, ᱱᱤᱛᱚᱜ ᱯᱷᱨᱮᱥ ᱫᱟᱜ ᱵᱚᱞᱚᱭᱮᱫᱼᱟ ᱞᱮ᱾ ᱛᱚ ᱱᱤᱛᱚᱜ ᱛᱩᱯᱩ ᱵᱟᱲᱟ ᱠᱟᱛᱮ ᱥᱮᱱᱚᱜ ᱟᱞᱮ ᱱᱟ, ᱛᱟᱨᱯᱚᱨᱮ ᱟᱨᱚ ᱵᱟᱫ ᱵᱟᱹᱠᱤ ᱦᱤᱡᱩᱜᱼᱟ ᱠᱷᱚᱱᱟᱜ᱾ ᱟᱞᱮ ᱫᱚ ᱪᱟᱵᱟ ᱥᱟᱴᱟ ᱠᱟᱱᱟᱞᱮ᱾ ᱩᱱᱤ, ᱩᱱᱤ, ᱩᱱᱤ᱾ ᱩᱱᱤ ᱫᱚ ᱨᱩᱫᱨᱚ ᱯᱟᱨᱴ 2᱾ ᱵᱟᱵᱟ᱾ ᱨᱩᱫᱨᱚ ᱪᱮᱫ ᱮᱜᱮᱨᱮ ᱠᱟᱱᱟ ᱯᱮ, ᱩᱱᱤ ᱢᱟ ᱟᱡ ᱵᱟᱵᱟ ᱠᱷᱚᱱ, ᱢᱟᱱᱮ ᱯᱩᱨᱟᱹ ᱜᱳᱣᱟ ᱵᱤᱪ ᱨᱮᱱᱟᱜ ᱢᱚᱡᱟ ᱩᱴᱷᱟᱹᱣᱮᱜᱼᱟ ᱵᱟᱵᱟ᱾ ᱟᱞᱮ ᱵᱤᱪ ᱨᱮᱱᱟᱜ ᱯᱷᱟᱭᱫᱟ ᱩᱴᱷᱟᱹᱣ ᱠᱮᱜᱼᱟ ᱞᱮ, ᱟᱞᱮ ᱫᱚ ᱯᱩᱨᱟᱹ ᱥᱩᱠᱨᱤ ᱡᱤᱞ ᱱᱚᱰᱮ ᱟᱹᱜᱩ ᱡᱚᱝ ᱟᱭᱱᱟᱞᱮ, ᱡᱚᱢ ᱠᱮᱜᱼᱟ ᱞᱮ᱾ ᱡᱟᱣ, ᱚᱠᱟᱭᱱᱟ? ᱮᱭ᱾ ᱟᱨ ᱢᱤᱫ ᱦᱚᱲ, ᱱᱩᱭ ᱫᱚ ᱵᱟᱹᱠᱤ᱾ ᱦᱟᱛᱚᱢ ᱛᱩ᱾ ᱫᱟᱜ ᱵᱟᱵᱟ ᱪᱤᱠᱟᱹᱲ ᱦᱚᱪᱚᱭᱮᱱᱟ, ᱵᱟᱵᱟ ᱨᱚᱲ ᱮᱱᱟ, ᱵᱟᱵᱟ ᱫᱟᱜ ᱨᱚᱲ ᱮᱱᱟ᱾ ᱦᱟᱱᱮ ᱫᱟᱜ, ᱫᱟᱜ, ᱫᱟᱜ ᱪᱟᱵᱟᱭᱮᱱᱟ, ᱫᱟᱜ ᱪᱟᱵᱟᱭᱮᱱᱟ᱾ ᱫᱟᱜ ᱪᱟᱵᱟᱭᱮᱱᱟ, ᱵᱟᱵᱟ ᱨᱚᱲ ᱮᱱᱟ᱾ ᱨᱚᱲ ᱮᱱᱟ᱾ ᱯᱟᱴᱟ ᱜᱟᱱᱚᱜ ᱢᱮ᱾ ᱪᱤᱠᱟᱹᱜ ᱠᱟᱱᱟ? ᱵᱟᱝ ᱪᱤᱠᱟᱹᱜ ᱠᱟᱱᱟ᱾ ᱵᱟᱝ, ᱯᱟᱴᱟ ᱜᱟᱱᱚᱜ ᱢᱮ᱾ ᱤᱧ ᱫᱚ ᱩᱱᱩᱢᱚᱜᱼᱟ᱾ ᱤᱧ ᱫᱚ ᱩᱱᱩᱢᱚᱜᱼᱟ᱾ ᱤᱧ ᱫᱚ ᱩᱱᱩᱢᱚᱜ ᱛᱤᱧᱟ, ᱦᱟᱥᱟ ᱩᱱᱩᱢᱚᱜ ᱛᱤᱧᱟ᱾ ᱦᱟᱯᱮ ᱫᱩᱠᱟ ᱵᱟᱭ ᱪᱟᱵ᱾ ᱱᱩᱭ ᱫᱚ ᱨᱩᱫᱨᱚ ᱞᱮᱠᱟ᱾ ᱪᱟᱞᱟᱣ ᱵᱩᱡᱷᱟᱹᱣ ᱠᱮᱜᱼᱟ᱾ ᱟᱡ ᱮᱠᱟᱞ ᱫᱟᱫᱟ ᱨᱮ᱾ ᱤᱧ ᱵᱚᱦᱚᱜ ᱵᱟᱹᱧ ᱵᱟᱰᱟᱭ ᱛᱮ᱾ ᱤᱧ ᱮᱠᱞᱟ᱾ ᱱᱩᱭ ᱯᱩᱨᱟᱹ ᱨᱩᱫᱨᱚ ᱞᱮᱠᱟ ᱯᱩᱨᱟᱹ ᱧᱮᱞᱮ ᱠᱟᱹᱱᱟᱹᱧ᱾ ᱟᱨ ᱨᱩᱫᱨᱚ ᱫᱚ ᱤᱧ᱾ ᱵᱚᱦᱚᱜ ᱵᱟᱹᱧ ᱵᱟᱰᱟᱭ ᱛᱮ ᱪᱤᱠᱟᱹᱜ ᱠᱟᱱᱟ᱾ ᱵᱚᱦᱚᱜ ᱵᱚᱞ ᱫᱮ᱾ ᱴᱷᱤᱠ ᱜᱮᱭᱟ, ᱢᱟ ᱟᱯᱮ ᱛᱩᱯᱩᱱ ᱯᱮ, ᱛᱩᱯᱩᱱ ᱯᱮ᱾ ᱟᱨᱮ, ᱟᱨᱮ, ᱟᱨᱮ᱾ ᱭᱟ, ᱜᱩᱡᱩᱜᱼᱟᱭ᱾ ᱫᱟᱜ ᱠᱚ ᱧᱩ ᱦᱚᱪᱚ ᱠᱮᱫᱮᱭᱟ ᱯᱮ᱾ ᱭᱟ, ᱡᱚᱨᱤᱭᱟ ᱠᱮᱜᱼᱟ᱾ ᱦᱮᱸ, ᱡᱚᱨᱤᱭᱟ ᱠᱟᱛᱮ ᱚᱛᱟ ᱞᱮ ᱢᱮ᱾ ᱵᱟᱨ ᱰᱚᱸᱜ ᱤᱧ ᱧᱩ ᱠᱮᱜᱼᱟ᱾ ᱵᱚᱥ, ᱵᱚᱥ, ᱵᱚᱥ᱾ ᱮᱭ! ᱵᱚᱥ, ᱵᱚᱥ᱾ ᱚᱱᱟ ᱴᱟᱭᱤᱢ ᱨᱮ ᱧᱮᱞᱮᱫ ᱛᱟᱦᱮᱱᱟ ᱯᱮ ᱛᱩᱯᱩ ᱵᱟᱲᱟ ᱠᱟᱱ ᱛᱟᱠᱚ ᱛᱟᱦᱞᱮ, ᱮᱠᱪᱩᱭᱮᱞᱤ ᱡᱚᱢ ᱵᱟᱲᱟ ᱫᱮᱠᱷᱟᱭᱟᱯᱮ ᱫᱮᱠᱷᱟᱭᱟᱯᱮ ᱯᱩᱨᱟᱹ ᱪᱮᱫ ᱞᱟᱹᱭ ᱜᱮᱭᱟ ᱠᱚ, ᱨᱚᱯᱚᱲ ᱨᱚᱯᱚᱲ ᱛᱮ ᱯᱩᱨᱟᱹ ᱦᱤᱲᱤᱧ ᱩᱛᱟᱹᱨ ᱟᱠᱟᱫ ᱞᱮ᱾ ᱡᱟᱹᱯᱤᱫ ᱞᱤᱧ ᱟᱨ ᱵᱷᱟᱹᱜᱽᱱᱟᱹᱢ ᱠᱚᱲᱟ ᱛᱟᱠᱚ ᱡᱷᱚᱛᱚ ᱩᱱᱠᱩ ᱯᱩᱛᱨᱟᱹ ᱪᱷᱩᱣᱟ ᱛᱟᱠᱚ ᱞᱟᱹᱭᱟ ᱠᱚ, "ᱪᱚᱞᱚ ᱢᱟᱢᱚ ᱠᱷᱮᱲᱚᱭᱟᱵᱚᱱ ᱵᱷᱚᱞᱤᱵᱚᱞ᱾" ᱥᱮᱛᱟᱜ ᱵᱮᱲᱟ ᱠᱷᱮᱲᱚ ᱞᱮᱜᱼᱟ ᱞᱮ᱾ ᱩᱱᱠᱩ ᱟᱨᱚ ᱡᱷᱚᱛᱚ ᱜᱮᱝ ᱡᱟᱣᱨᱟ ᱟᱠᱟᱱᱟ ᱠᱚ ᱥᱮ ᱪᱮᱫ, ᱟᱫᱚ ᱦᱚᱦᱚ ᱠᱤᱫᱤᱧ ᱜᱮᱭᱟ ᱠᱚ, ᱤᱧ ᱡᱟᱹᱯᱤᱫ ᱠᱷᱚᱱ, ᱢᱟᱱᱮ ᱡᱟᱹᱯᱤᱫ ᱨᱮᱜᱮ ᱢᱮᱱᱟᱧᱟ᱾ ᱟᱫᱚ ᱤᱧ ᱵᱷᱟᱹᱵᱤ ᱠᱤᱧ, ᱪᱚᱞᱚ, ᱡᱷᱚᱛᱚ ᱦᱚᱲ ᱢᱮᱱᱟᱧᱟ ᱚᱱ ᱰᱤᱢᱟᱱᱰ ᱨᱮ, 2 ᱫᱤᱱ ᱞᱟᱹᱜᱤᱫ ᱦᱮᱡ ᱟᱠᱟᱱᱟᱹᱧ, ᱦᱟᱹᱥᱩᱧ ᱠᱟᱱᱟ ᱦᱚᱲᱢᱚ ᱠᱚ᱾ ᱛᱚ ᱚᱱᱟᱜᱮ ᱞᱟᱹᱭ ᱠᱤᱧ, ᱪᱚᱞᱚ ᱟᱯᱮ ᱥᱟᱞᱟᱜ ᱦᱚᱸ ᱠᱟᱹᱴᱤᱡ ᱠᱟᱹᱴᱤᱡ ᱥᱮᱭᱟᱨ ᱯᱮᱧ ᱡᱮ ᱦᱮᱡ ᱟᱠᱟᱱᱟ ᱠᱚ ᱪᱮᱠᱟ ᱟᱹᱛᱩ ᱦᱚᱲ, ᱜᱤᱫᱽᱨᱟᱹ ᱠᱚ, ᱟᱨ ᱟᱞᱮ ᱨᱩᱫᱨᱚ ᱦᱚᱸ ᱵᱮᱥᱛᱚ ᱜᱮᱭᱟᱭ᱾ ᱠᱚᱱ ᱦᱮᱞᱟ? ᱪᱮᱫ ᱵᱩᱡᱷᱟᱹᱜ ᱠᱟᱱᱟ? ᱚᱱᱟ ᱪᱩᱵᱩᱡ ᱪᱩᱵᱩᱡ ᱵᱩᱡᱷᱟᱹᱜ ᱠᱟᱱᱟ᱾ ᱠᱟᱹᱴᱤᱡ ᱪᱩᱞᱩᱝ ᱞᱚᱞᱚ ᱞᱚᱞᱚ ᱚᱱᱟ ᱯᱷᱩ ᱠᱟᱛᱮ ᱵᱮᱥ ᱵᱩᱡᱷᱟᱹᱜᱼᱟ᱾ ᱦᱳᱭ᱾ ᱮᱭ, ᱟᱢ ᱫᱚ ᱜᱮᱴ ᱟᱣᱩᱴ᱾ ᱱᱟ᱾ ᱪᱟᱞᱟ, ᱪᱟᱞᱟ, ᱪᱟᱞᱟ᱾ ᱪᱤᱠᱟᱹᱭᱮᱱᱟ? ᱯᱷᱮᱨ ᱚᱠᱚᱭ ᱨᱟᱲᱟ ᱠᱮᱫ ᱞᱮᱭᱟ ᱥᱮ? ᱚ ᱦᱚ ᱦᱚ᱾ ᱛᱚ ᱱᱚᱰᱮ ᱯᱩᱨᱟᱹ ᱢᱮᱢᱵᱚᱨ ᱫᱚ ᱛᱮᱦᱮᱧ ᱯᱩᱨᱟᱹ ᱡᱟᱹᱥᱛᱤ ᱜᱮᱭᱟ ᱠᱚ᱾ ᱮᱭ, ᱨᱩᱫᱨᱚ, ᱦᱟᱹᱱᱤ ᱢᱟᱢᱟ ᱪᱮᱫ ᱪᱤᱠᱟᱹ ᱠᱮᱫᱮᱭᱟᱢ? ᱫᱩ ᱢᱟᱢᱟ ᱴᱷᱮᱱ ᱫᱩ, ᱢᱟᱢᱟ ᱴᱷᱮᱱ ᱫᱩ᱾ ᱫᱩᱲᱩᱵ ᱵᱟᱲᱟ ᱞᱟᱹᱜᱤᱫ ᱩᱱᱠᱩ ᱱᱮᱴ ᱠᱚ ᱛᱚᱞᱮᱜᱼᱟ ᱠᱚ᱾ ᱛᱚᱞ ᱞᱮᱠᱷᱟᱱ ᱮᱛᱚᱦᱚᱵ ᱞᱟᱹᱜᱤᱫ ᱱᱟ ᱤᱧ ᱢᱟ ᱠᱷᱮᱲᱚ ᱨᱮᱱᱟᱜ ᱢᱩᱰ ᱵᱟᱹᱪᱩᱜ ᱜᱮ ᱴᱳᱴᱟᱞᱤ᱾ ᱛᱚ ᱵᱷᱟᱹᱵᱤ ᱤᱧ ᱵᱟᱝ ᱠᱷᱮᱲᱚᱧ, ᱵᱷᱟᱹᱵᱤ ᱤᱧ ᱫᱩᱲᱩᱵ ᱠᱟᱛᱮ ᱧᱮᱞ ᱞᱮᱜᱮ ᱠᱚᱧ, ᱛᱮᱦᱮᱧ ᱫᱚ ᱠᱚᱢᱮᱱᱴᱮᱴᱚᱨ ᱠᱚᱨᱟᱧ ᱵᱷᱟᱹᱵᱤ ᱤᱧ᱾ ᱪᱚᱞᱚ, ᱚᱞᱨᱮᱰᱤ ᱱᱩᱠᱩ ᱫᱚ ᱦᱟᱨᱟ ᱦᱩᱭ ᱟᱠᱟᱱᱟ ᱠᱚ᱾ ᱥᱮᱛᱟᱜ ᱠᱷᱚᱱ ᱜᱮ ᱠᱷᱟᱹᱞᱤ ᱦᱟᱨᱟ ᱨᱮᱜᱮ ᱢᱮᱱᱟᱜ ᱠᱚᱣᱟ᱾ ᱵᱮᱥᱞᱟ ᱴᱟᱭᱜᱟᱨ, ᱵᱮᱥᱞᱟ ᱴᱟᱭᱜᱟᱨ, ᱦᱳ, ᱦᱳ᱾ ᱴᱟᱭᱜᱟᱨ ᱵᱷᱤ ᱪᱷᱩᱣᱟ ᱦᱩᱣᱟ ᱦᱟᱭ᱾ ᱥᱚᱠᱨᱟ, ᱟᱢ ᱵᱷᱟᱹᱵᱤ ᱪᱤᱱᱛᱟᱹ ᱠᱟᱛᱮ ᱴᱤᱢ ᱨᱮ ᱡᱚᱭᱮᱱ ᱟᱠᱟᱢ᱾ ᱱᱩᱠᱩᱣᱟᱜ ᱨᱮᱠᱚᱨᱰ ᱢᱮᱛᱟ ᱟᱠᱟᱫ ᱠᱚᱣᱟᱢ ᱛᱚ? ᱠᱚᱭ ᱱᱤ, ᱠᱚᱭ ᱱᱤ᱾ ᱫᱮᱠᱷᱤ, ᱫᱮᱠᱷᱤ, ᱟᱯᱮᱨᱮᱱ, ᱟᱯᱮᱨᱮᱱ, ᱟᱯᱮᱨᱮᱱ᱾ ᱦᱚᱞᱟ ᱠᱷᱚᱱ ᱠᱷᱟᱹᱞᱤ ᱦᱟᱨᱟᱜ ᱠᱟᱱᱟ ᱠᱚ᱾ ᱟᱞᱮ ᱫᱚ ᱵᱷᱟᱹᱭ ᱵᱟᱹᱭᱪᱟᱹ ᱜᱟᱹᱰᱤᱭᱟ ᱴᱤᱢ ᱠᱟᱱ ᱛᱟᱞᱮᱭᱟ, ᱦᱮᱞᱟ᱾ ᱟᱞᱮ ᱫᱚ ᱴᱟᱭᱜᱚᱨ ᱢᱟᱭᱜᱚᱨ ᱫᱚ ᱵᱟᱝ ᱠᱟᱱᱟ᱾ ᱠᱤᱱᱛᱩ ᱥᱚᱫᱟ ᱫᱟᱲᱮᱜ ᱠᱟᱱᱟᱞᱮ᱾ ᱟᱨ ᱥᱚᱠᱨᱟ ᱞᱟᱹᱭᱮᱜᱼᱟᱭ ᱤᱧ ᱫᱚ ᱱᱩᱠᱩᱣᱟᱜ ᱴᱤᱢ ᱨᱮᱜᱮ᱾ ᱛᱚ ᱪᱚᱞᱚ, ᱪᱚᱞᱚ ᱠᱟᱹᱴᱤᱡ ᱪᱩᱞᱩᱝ ᱤᱧ ᱢᱮᱪ ᱨᱤᱵᱷᱤᱭᱩ ᱞᱟᱹᱜᱤᱫ, ᱛᱟᱯᱚᱨᱮ ᱡᱚᱭᱮᱱ ᱤᱧ᱾ ᱪᱚᱞᱚ, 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 ᱪᱚᱞᱚ᱾ ᱢᱟ ᱴᱮᱠᱞᱩ ᱟᱢ ᱜᱮ᱾ Out, out. First ᱵᱚᱞ ᱨᱮᱜᱮ ᱟᱣᱩᱴ ᱦᱚᱪᱚ ᱠᱟᱜ᱾ ᱭᱟ, ᱦᱟᱯᱮ ᱯᱷᱮᱨ ᱮᱛᱚᱦᱚᱵ ᱠᱮᱜᱼᱟ ᱯᱮ ᱵᱟ? ᱦᱮᱸ? ᱴᱟᱭᱜᱚᱨ᱾ ᱢᱟᱱᱟ, ᱢᱟᱱᱟ, ᱢᱟᱱᱟ᱾ ᱪᱚᱞᱚ, ᱱᱚᱣᱟ ᱫᱚ ᱤᱧᱟᱹᱜ ᱯᱟᱨᱴᱤ ᱠᱟᱱ ᱛᱤᱧᱟ᱾ ᱮᱠᱥᱚᱱ᱾ ᱢᱟᱱᱟ᱾ ᱟᱣᱩᱴ᱾ ᱧᱮᱞ ᱯᱮ᱾ ᱥᱚᱠᱨᱟ, ᱵᱷᱟᱹᱵᱤ ᱪᱮᱫ ᱠᱟᱛᱮ ᱪᱚ ᱚᱱᱟ ᱠᱟᱜ ᱚᱱᱟ᱾ ᱟᱢ ᱵᱷᱟᱹᱵᱤ ᱟᱢ ᱫᱟᱲᱮᱭᱟᱜ ᱠᱚᱣᱟ? ᱵᱟᱥ᱾ ᱯᱷᱮᱨ ᱦᱟᱨᱟᱭᱱᱟ ᱠᱚ᱾ ᱭᱟ, 3-0 ᱨᱮ᱾ ᱭᱟ, ᱠᱮᱢᱨᱟ ᱨᱮ ᱛᱚ ᱢᱮᱱᱟᱜ ᱯᱮᱭᱟ, ᱠᱟᱹᱴᱤᱡ ᱪᱩᱞᱩᱝ ᱵᱮᱥ ᱞᱮᱠᱟ ᱫᱟᱲᱮᱜ ᱯᱮ᱾ ᱮᱱᱟᱝᱟᱜ ᱨᱮᱠᱚᱨᱰ ᱢᱮᱱᱟᱜᱼᱟ ᱛᱚ, ᱢᱤᱫ ᱴᱟᱨᱟ ᱠᱟᱜ ᱠᱚᱣᱟᱞᱮ᱾ ᱯᱟᱨᱚᱢᱚᱜᱼᱟ᱾ Out, out, out. ᱛᱤᱱᱟᱹᱜ ᱦᱩᱭ ᱠᱟᱱᱟ? 1-3, 1-3᱾ ᱛᱚ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱤᱧ ᱵᱟᱝ ᱥᱟᱢᱵᱲᱟᱣ ᱫᱟᱲᱮᱭᱟᱜ ᱠᱟᱹᱱᱟᱹᱧ, ᱤᱧ ᱫᱚ ᱵᱚᱞᱚ ᱞᱟᱹᱜᱤᱫ᱾ ᱦᱮᱞᱟ, ᱱᱩᱠᱩ ᱱᱤᱛᱚᱜ ᱤᱧᱟᱹᱜ ᱴᱤᱢ ᱯᱩᱨᱟᱹ ᱡᱳᱨᱫᱟᱨ ᱤᱧᱟᱹᱜ ᱫᱚᱨᱠᱟᱨᱚᱜ ᱠᱟᱱᱟ ᱠᱚ᱾ ᱱᱩᱠᱩ, ᱱᱩᱠᱩ, ᱱᱩᱠᱩ᱾ ᱟᱹᱰᱤ ᱥᱟᱺᱜᱤᱧ ᱨᱮᱢ ᱫᱚᱦᱚᱭ ᱫᱚ᱾ ᱦᱟᱨᱟ ᱫᱚ ᱦᱟᱨᱟᱜ ᱠᱟᱱ ᱜᱮᱭᱟ ᱠᱚ ᱱᱩᱠᱩ, ᱱᱩᱠᱩ᱾ ᱫᱟᱞ ᱫᱟᱲᱮᱭᱟᱜ ᱠᱟᱱᱟ ᱠᱚ᱾ ᱛᱚ ᱱᱚᱣᱟ ᱵᱷᱤᱰᱤᱭᱳ ᱫᱚ ᱱᱚᱰᱮ ᱢᱩᱪᱟᱹᱫ ᱮᱱ, ᱟᱹᱰᱤ ᱥᱮᱬᱟ ᱟᱠᱟᱱᱟ᱾ ᱛᱚ ᱟᱥᱟᱭᱟᱹᱧ ᱱᱚᱣᱟ ᱵᱷᱤᱰᱤᱭᱳ ᱠᱩᱥᱤ ᱠᱟᱜᱼᱟ ᱯᱮ᱾ ᱠᱟᱹᱴᱤᱡ ᱪᱩᱞᱩᱝ ᱱᱚᱝᱠᱟ ᱜᱮ ᱟᱹᱛᱩ ᱨᱮ ᱜᱤᱫᱽᱨᱟᱹ ᱠᱚ ᱥᱟᱶ ᱢᱮᱥᱟ ᱢᱤᱥᱤ ᱠᱟᱛᱮ ᱠᱟᱹᱴᱤᱡ ᱪᱩᱞᱩᱝ ᱢᱚᱥᱛᱤᱭᱮᱜᱼᱟ ᱞᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱢᱩᱪᱟᱹᱫᱮᱜᱼᱟ ᱞᱮ, ᱟᱨ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱛᱚ ᱵᱟᱭ ᱵᱟᱭ, ᱴᱟᱴᱟ, ᱵᱟᱭ ᱵᱟᱭ ᱨᱩᱫᱨᱚ, ᱵᱟᱭ ᱵᱟᱭ, ᱵᱟᱭ ᱵᱟᱭ, ᱵᱟᱭ ᱵᱟᱭ᱾ ᱩᱱᱤ, ᱩᱱᱤ᱾ ᱵᱟᱭ ᱵᱟᱭ ᱠᱚᱨ ᱫᱮ, ᱵᱟᱭ ᱵᱟᱭ, ᱵᱟᱭ ᱵᱟᱭ᱾ ᱮᱱᱛᱮ, ᱮᱱᱛᱮ᱾ ᱵᱟᱭ ᱵᱟᱭ᱾